ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱡᱤᱥᱩᱭ ᱜᱚᱡ ᱮᱱ ᱛᱟᱭᱚᱢ ᱪᱮᱞᱟ ᱠᱚᱫᱚ ᱡᱤᱦᱩᱫᱤ ᱠᱚ ᱵᱚᱛᱚᱨ ᱛᱮ ᱚᱲᱟᱜ ᱵᱷᱤᱛᱨᱤ ᱨᱮᱠᱚ ᱩᱠᱩ ᱟᱠᱟᱱᱟ ᱟᱨ ᱥᱤᱞᱯᱤᱧ ᱫᱚᱠᱚ ᱥᱤᱧ ᱟᱠᱟᱫᱟ᱾ ᱟᱨ ᱩᱱ ᱡᱚᱠᱷᱮᱡ ᱡᱤᱥᱩᱭ ᱦᱮᱡ ᱮᱱᱟ ᱟᱨᱮ ᱢᱮᱛᱟ ᱠᱚ ᱠᱟᱱᱟ, "ᱥᱩᱞᱩᱠ ᱟᱯᱮ ᱢᱟ᱾" ᱟᱨ ᱤᱱᱟᱹ ᱠᱟᱛᱮ ᱮ ᱢᱮᱛᱟ ᱠᱚ ᱠᱟᱱᱟ, "ᱥᱚᱱᱚᱛ ᱟᱛᱢᱟ ᱟᱛᱟᱝ ᱮᱯᱮ᱾" ᱟᱨ ᱚᱱᱟ ᱠᱟᱛᱮ ᱮ ᱚᱝ ᱟᱫ ᱠᱚᱣᱟ ᱟᱨᱮ ᱢᱮᱛᱟᱫ ᱠᱚᱣᱟ ᱵᱚᱞᱮ, "ᱠᱟᱹᱭ ᱤᱠᱟᱹ ᱠᱚᱯᱮ᱾" ᱟᱨ ᱤᱱᱟᱹ ᱠᱟᱛᱮ ᱮ ᱢᱮᱱᱫᱟ, "ᱥᱮᱨᱢᱟ ᱵᱟᱵᱟ ᱡᱮᱢᱚᱱ ᱤᱧᱮ ᱠᱩᱞ ᱠᱟᱹᱫᱤᱧ ᱱᱚᱣᱟ ᱫᱷᱟᱹᱨᱛᱤ ᱛᱮ, ᱟᱯᱮ ᱥᱟᱱᱟᱢ ᱠᱚ ᱤᱧᱤᱧ ᱠᱩᱞᱮᱫ ᱯᱮᱭᱟ᱾" ᱟᱨ ᱚᱱᱟ ᱞᱮᱠᱟᱛᱮ ᱟᱵᱚ ᱥᱟᱱᱟᱢ ᱠᱚᱴᱷᱮᱡ ᱛᱮᱦᱮᱧ ᱵᱟᱰᱟᱭ ᱨᱮᱱᱟᱜ ᱠᱟᱛᱷᱟ ᱫᱚ ᱱᱤᱭᱟᱹ ᱜᱮ, ᱡᱮ ᱡᱤᱥᱩ ᱢᱟᱹᱥᱤ ᱡᱟᱦᱟᱸᱭᱮ ᱜᱚᱡ ᱞᱮᱱ, ᱡᱤᱥᱩ ᱢᱟᱹᱥᱤ ᱡᱟᱦᱟᱸᱭ ᱠᱨᱩᱥ ᱨᱮᱭ ᱟᱠᱟ ᱞᱮᱱ, ᱛᱚᱵᱮ ᱩᱱᱤ ᱡᱤᱥᱩ ᱢᱟᱹᱥᱤ ᱛᱚᱯᱟ ᱠᱷᱚᱱᱮ ᱵᱮᱨᱮᱫ ᱨᱩᱣᱟᱹᱲ ᱮᱱᱟ ᱟᱨ ᱟᱡ ᱨᱮᱱ ᱪᱮᱞᱟ ᱠᱚ ᱥᱚᱸᱜᱮ ᱟᱨᱦᱚᱸ ᱧᱟᱯᱟᱢᱮ ᱦᱮᱡ ᱟᱠᱟᱱᱟ᱾ ᱟᱫᱚ ᱚᱱᱟ ᱤᱭᱟᱹ ᱛᱮᱵᱚᱱ ᱧᱮᱞᱟ, ᱤᱥᱥᱚᱨ ᱵᱟᱵᱟ ᱫᱚ ᱟᱵᱚ ᱥᱟᱱᱟᱢ ᱠᱚ ᱵᱟᱭ ᱦᱤᱲᱤᱧ ᱟᱠᱟᱫ ᱵᱚᱱᱟ, ᱟᱵᱚᱣᱟᱜ ᱠᱟᱛᱷᱟᱭ ᱫᱤᱥᱟᱹᱭᱮᱫᱟ᱾ ᱟᱨ ᱚᱱᱟ ᱤᱭᱟᱹᱛᱮ ᱱᱚᱣᱟ ᱦᱟᱨᱚᱱ ᱫᱤᱱ ᱨᱮ, ᱱᱚᱣᱟ ᱠᱚᱥᱴᱚ ᱫᱤᱱ ᱨᱮ ᱱᱩᱠᱩ ᱟᱡ ᱨᱮᱱ ᱪᱮᱞᱟ ᱠᱚ ᱵᱚᱛᱚᱨ ᱛᱮᱠᱚ ᱩᱠᱩ ᱟᱠᱟᱱ, ᱵᱚᱛᱚᱨ ᱛᱮᱠᱚ ᱠᱩᱪᱠᱩᱪᱟᱹᱜ ᱠᱟᱱ, ᱩᱱᱠᱩ ᱴᱷᱮᱡ ᱮ ᱦᱤᱡᱩᱜ ᱠᱟᱱᱟ ᱟᱨ ᱮ ᱢᱮᱛᱟ ᱠᱚ ᱠᱟᱱᱟ, "ᱥᱩᱞᱩᱠ ᱟᱯᱮ ᱢᱟ᱾" ᱛᱚᱵᱮ ᱩᱱᱠᱩᱣᱟᱜ ᱚᱱᱛᱚᱨ ᱨᱮ ᱚᱠᱟ ᱵᱚᱛᱚᱨ ᱢᱮᱱᱟᱜ, ᱚᱱᱟ ᱵᱷᱚᱨᱥᱟᱭ ᱟᱹᱜᱩ ᱟᱠᱚ ᱠᱟᱱᱟ ᱟᱨ ᱮ ᱢᱮᱛᱟ ᱠᱚ ᱠᱟᱱᱟ, "ᱢᱟ ᱥᱚᱱᱚᱛ ᱟᱛᱢᱟ ᱟᱛᱟᱝ ᱮᱯᱮ᱾" ᱟᱨ ᱚᱱᱟᱛᱮ ᱩᱱᱤ ᱚᱝ ᱟᱫ ᱠᱚᱣᱟ ᱟᱨ ᱮ ᱢᱮᱛᱟ ᱠᱚ ᱠᱟᱱᱟ, "ᱠᱟᱹᱭ ᱤᱠᱟᱹᱭ ᱛᱟᱠᱚ ᱯᱮ᱾" ᱟᱨ ᱱᱚᱣᱟ ᱫᱚ ᱥᱟᱹᱨᱤᱜᱮ ᱟᱵᱚ ᱥᱟᱱᱟᱢ ᱠᱚ ᱞᱟᱹᱜᱤᱫ ᱟᱹᱰᱤ ᱢᱟᱨᱟᱝ ᱡᱤᱱᱤᱥ ᱠᱟᱱᱟ᱾ ᱟᱫᱚ ᱚᱱᱟ ᱠᱷᱟᱹᱛᱤᱨ ᱛᱮᱵᱚᱱ ᱧᱮᱞ ᱮᱫᱟ ᱡᱮ ᱱᱚᱣᱟ ᱯᱟᱥᱠᱟ ᱛᱟᱭᱱᱚᱢ ᱵᱚᱞᱮ ᱡᱤᱥᱩ ᱢᱟᱹᱥᱤ ᱟᱡ ᱨᱮᱱ ᱪᱮᱞᱟ ᱠᱚ ᱵᱟᱭ ᱵᱟᱹᱜᱤ ᱟᱠᱟᱫ ᱠᱚᱣᱟ᱾ ᱟᱫᱚ ᱚᱱᱟᱛᱮ ᱱᱚᱜᱼᱚᱭ ᱡᱮ ᱡᱤᱥᱩᱣᱟᱜ ᱥᱚᱱᱚᱛ ᱚᱱᱛᱚᱨ, ᱱᱚᱣᱟ ᱡᱤᱥᱩᱣᱟᱜ ᱥᱚᱱᱚᱛ ᱚᱱᱛᱚᱨ ᱨᱮ ᱛᱤᱱᱟᱹᱜ ᱫᱩᱞᱟᱹᱲ ᱢᱮᱱᱟᱜ, ᱚᱱᱟ ᱵᱚᱱ ᱧᱮᱞ ᱮᱫᱟ᱾ ᱟᱨ ᱚᱱᱟ ᱠᱷᱟᱹᱛᱤᱨ ᱛᱮ ᱩᱱᱤ ᱫᱚ ᱪᱮᱞᱟ ᱠᱚᱭ ᱢᱮᱛᱟ ᱠᱚ ᱠᱟᱱᱟ, "ᱥᱩᱞᱩᱠ ᱟᱯᱮ ᱢᱟ᱾" ᱟᱨ ᱚᱱᱟᱛᱮᱭ ᱢᱮᱱᱫᱟ, "ᱥᱚᱱᱚᱛ ᱟᱛᱢᱟ ᱟᱛᱟᱝ ᱮᱯᱮ᱾" ᱟᱫᱚ ᱥᱟᱹᱨᱤᱜᱮ ᱟᱵᱚᱣᱟᱜ ᱚᱱᱛᱚᱨ ᱨᱮ ᱥᱩᱞᱩᱠ ᱛᱟᱦᱮᱱ ᱛᱟᱢ ᱠᱷᱟᱡ ᱟᱨ ᱥᱚᱱᱚᱛ ᱟᱛᱢᱟᱣᱟᱜ ᱫᱟᱲᱮ ᱟᱢ ᱴᱷᱮᱱ ᱛᱟᱦᱮᱱ ᱠᱷᱟᱡ, ᱛᱚᱵᱮᱢ ᱠᱟᱹᱭᱮᱢ ᱤᱠᱟᱹᱭ ᱛᱟᱠᱚᱣᱟ᱾ ᱟᱨ ᱱᱚᱣᱟ ᱠᱟᱹᱭ ᱤᱠᱟᱹᱛᱮ ᱛᱚᱵᱮ ᱟᱵᱚ ᱛᱟᱞᱟᱨᱮ ᱟᱨᱦᱚᱸ ᱫᱩᱞᱟᱹᱲ ᱫᱩᱯᱩᱞᱟᱹᱲ ᱦᱤᱡᱩᱜ ᱠᱟᱱᱟ᱾ ᱟᱨ ᱚᱱᱟ ᱫᱩᱞᱟᱹᱲ ᱫᱩᱯᱩᱞᱟᱹᱲ ᱛᱮ ᱢᱟᱱᱮ ᱡᱩᱨᱤᱯᱟᱹᱨᱤ ᱛᱟᱞᱟᱨᱮ ᱟᱨᱦᱚᱸ ᱵᱚᱞᱮ ᱱᱚᱜᱼᱚᱭ ᱫᱩᱲᱩᱵ ᱜᱟᱞᱢᱟᱨᱟᱣ, ᱡᱚᱢ ᱧᱩ, ᱟᱵᱚᱣᱟᱜ ᱜᱷᱟᱨᱚᱸᱡᱽ ᱨᱮ ᱥᱩᱞᱩᱠ ᱱᱤᱨᱟᱹᱭ᱾ ᱟᱨ ᱚᱱᱟᱛᱮ ᱟᱵᱚ ᱵᱚᱱ ᱧᱮᱞ ᱮᱫᱟ ᱡᱤᱥᱩ ᱢᱟᱹᱥᱤ ᱟᱡ ᱨᱮᱱ ᱪᱮᱞᱟ ᱵᱟᱭ ᱵᱟᱹᱜᱤᱭᱟᱫ ᱠᱚᱣᱟ, ᱢᱮᱱᱠᱷᱟᱱ ᱩᱱᱠᱩ ᱪᱤᱠᱟᱛᱮ ᱚᱱᱛᱚᱨ ᱨᱮ ᱵᱷᱚᱨᱥᱟ ᱮᱢᱟ ᱠᱚ ᱟᱨ ᱚᱱᱟᱛᱮ ᱢᱤᱫᱴᱮᱡ ᱟᱹᱭᱫᱟᱹᱨᱤ ᱮᱢᱟ ᱠᱚ ᱠᱟᱱᱟ᱾ ᱤᱥᱥᱚᱨ ᱵᱟᱵᱟ ᱡᱮᱢᱚᱱ ᱤᱧᱮ ᱠᱩᱞ ᱞᱤᱫᱤᱧ ᱱᱚᱣᱟ ᱫᱷᱟᱹᱨᱛᱤ ᱛᱮ, ᱟᱯᱮ ᱤᱧᱤᱧ ᱠᱩᱞᱮᱫ ᱯᱮᱭᱟ, ᱫᱩ ᱟᱯᱮ ᱦᱚᱸ ᱪᱟᱞᱟᱜ ᱯᱮ ᱟᱨ ᱱᱚᱣᱟ ᱵᱷᱟᱹᱜᱤ ᱥᱚᱢᱵᱟᱫ ᱞᱟᱹᱭ ᱥᱚᱫᱚᱨ ᱯᱮ ᱟᱨ ᱥᱟᱱᱟᱢ ᱠᱚᱣᱟᱜ ᱠᱟᱹᱭ ᱤᱠᱷᱟᱹᱭ ᱛᱟᱠᱚ ᱯᱮ᱾ ᱛᱚᱵᱮ ᱡᱤᱥᱩᱣᱟᱜ ᱱᱚᱜᱼᱚᱭ ᱟᱹᱰᱤ ᱢᱟᱨᱟᱝ ᱢᱤᱫᱴᱮᱱ ᱠᱟᱛᱷᱟ, ᱠᱟᱹᱭ ᱤᱠᱟᱹ, ᱩᱱᱤ ᱠᱨᱩᱥ ᱨᱮᱭ ᱠᱷᱤᱞ ᱡᱟᱞᱟᱫ ᱦᱚᱪᱚᱭᱮᱱᱟ, ᱢᱮᱱᱠᱷᱟᱱ ᱵᱟᱭ ᱨᱟᱜᱟᱣ ᱞᱮᱱᱟ, ᱤᱠᱟᱹ᱾ ᱛᱚᱵᱮ ᱱᱚᱰᱮ ᱵᱚᱱ ᱧᱮᱞ ᱮᱫᱟ ᱡᱮ ᱪᱮᱞᱟ ᱠᱚ ᱥᱚᱸᱜᱮ ᱛᱷᱚᱢᱟᱥ ᱫᱚ ᱵᱟᱭ ᱛᱟᱦᱮᱸ ᱠᱟᱱᱟ᱾ ᱟᱫᱚ ᱩᱱᱤ ᱠᱚ ᱢᱮᱛᱟᱫᱮ ᱠᱷᱟᱡ ᱡᱮ ᱡᱤᱥᱩ ᱞᱮ ᱧᱮᱞ ᱠᱮᱫᱮᱭᱟ, ᱩᱱᱤ ᱫᱚ ᱵᱟᱭ ᱯᱟᱹᱛᱭᱟᱹᱜ ᱠᱟᱱᱟ᱾ ᱩᱱᱤᱭ ᱢᱮᱱᱫᱟᱭ, ᱤᱧ ᱫᱚ ᱡᱤᱥᱩᱣᱟᱜ ᱛᱤ ᱨᱮ ᱤᱧᱟᱹᱜ ᱠᱟᱹᱴᱩᱵ ᱵᱟᱹᱧ ᱵᱷᱚᱨᱟᱣ ᱞᱮᱠᱷᱟᱡ, ᱩᱱᱤᱭᱟᱜ ᱠᱚᱲᱟᱢ ᱨᱮ ᱤᱧᱟᱹᱜ ᱠᱟᱹᱴᱩᱵ ᱵᱟᱹᱧ ᱜᱩᱛᱩ ᱞᱮᱠᱷᱟᱡ ᱵᱟᱹᱧ ᱯᱟᱹᱛᱭᱟᱹᱜᱼᱟ᱾ ᱟᱨ ᱚᱱᱟ ᱛᱟᱭᱱᱚᱢ ᱛᱮᱵᱚᱱ ᱧᱮᱞ ᱮᱫᱟ ᱡᱤᱥᱩ ᱟᱨᱦᱚᱸ ᱢᱤᱫ ᱦᱟᱯᱛᱟ ᱵᱟᱫᱮ ᱦᱮᱡ ᱮᱱᱟ ᱟᱨ ᱛᱷᱚᱢᱟᱥ ᱮ ᱢᱮᱛᱟᱭ ᱠᱟᱱᱟ, ᱛᱷᱚᱢᱟᱥ, ᱢᱟ ᱟᱢᱟᱜ ᱠᱟᱹᱴᱩᱵ ᱟᱹᱜᱩᱭ ᱢᱮ ᱟᱨ ᱤᱧᱟᱹᱜ ᱱᱚᱣᱟ ᱠᱚᱲᱟᱢ ᱨᱮ ᱜᱩᱛᱩᱭ ᱢᱮ᱾ ᱟᱫᱚ ᱩᱱ ᱥᱚᱢᱚᱭ ᱛᱷᱚᱢᱟᱥ ᱮ ᱢᱮᱱᱫᱟ, ᱮ ᱤᱧ ᱨᱮᱱ ᱯᱨᱚᱵᱷᱩ, ᱮ ᱤᱧ ᱨᱮᱱ ᱤᱥᱥᱚᱨ᱾ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱦᱚᱸ ᱦᱟᱨᱚᱱ ᱨᱮ, ᱠᱚᱥᱴᱚ ᱨᱮ ᱚᱠᱟ ᱥᱚᱢᱚᱭ ᱵᱟᱵᱚᱱ ᱯᱟᱹᱛᱭᱟᱹᱜᱼᱟ, ᱵᱟᱵᱚᱱ ᱯᱟᱹᱛᱭᱟᱹᱜᱼᱟ ᱱᱩᱭ ᱡᱤᱥᱩ ᱢᱟᱹᱥᱤ ᱨᱮ, ᱵᱟᱵᱚᱱ ᱯᱟᱹᱛᱭᱟᱹᱜᱼᱟ ᱩᱱᱤ ᱥᱮᱨᱢᱟ ᱵᱟᱵᱟ ᱨᱮ᱾ ᱟᱫᱚ ᱚᱱᱟᱛᱮ ᱡᱤᱥᱩ ᱢᱟᱹᱥᱤ ᱢᱮᱱᱫᱟ, ᱵᱷᱟᱹᱜᱟᱹᱱ ᱜᱮᱭᱟ ᱠᱚ ᱩᱱᱠᱩ ᱡᱟᱦᱟᱸᱭ ᱠᱟᱛᱷᱟ ᱛᱮ ᱟᱸᱡᱚᱢ ᱠᱟᱛᱮ ᱤᱥᱥᱚᱨ ᱵᱟᱵᱟ ᱨᱮ ᱥᱮ ᱤᱧ ᱨᱮ, ᱵᱚᱞᱮ ᱡᱤᱥᱩ ᱢᱟᱹᱥᱤ ᱨᱮᱠᱚ ᱯᱟᱹᱛᱭᱟᱹᱜ ᱠᱟᱱ᱾ ᱟᱫᱚ ᱚᱱᱟ ᱤᱭᱟᱹᱛᱮ ᱱᱚᱣᱟ ᱫᱚ ᱟᱵᱚ ᱥᱟᱱᱟᱢ ᱠᱚ ᱞᱟᱹᱜᱤᱫ ᱫᱚᱲᱦᱟ ᱟᱹᱨᱩᱭ ᱡᱮ ᱟᱢ ᱵᱚᱞᱮ ᱯᱟᱹᱛᱭᱟᱹᱣ ᱥᱮᱫ ᱞᱮᱠᱟᱛᱮᱢ ᱛᱟᱭᱱᱚᱢ ᱜᱮ ᱠᱷᱟᱡ, ᱢᱟ ᱟᱨᱦᱚᱸ ᱤᱥᱥᱚᱨ ᱴᱷᱮᱡ ᱨᱩᱣᱟᱹᱲ ᱦᱤᱡᱩᱜ ᱢᱮ᱾ ᱟᱢᱟᱜ ᱯᱟᱹᱛᱭᱟᱹᱣ ᱠᱟᱡᱟᱠ ᱛᱟᱢ᱾ ᱟᱨ ᱚᱱᱟ ᱞᱮᱠᱟᱛᱮ ᱡᱤᱥᱩ ᱢᱟᱹᱥᱤ ᱱᱚᱜᱼᱚᱭ ᱵᱤᱨᱤᱫ ᱟᱠᱟᱱ ᱩᱱᱤ ᱪᱮᱞᱟ ᱠᱚᱭ ᱢᱮᱛᱟ ᱠᱚ ᱠᱟᱱᱟ, ᱫᱩ ᱛᱚᱵᱮ ᱟᱯᱮ ᱦᱚᱸ ᱪᱟᱞᱟᱜ ᱯᱮ ᱱᱚᱣᱟ ᱜᱚᱴᱟ ᱫᱷᱟᱹᱨᱛᱤ ᱨᱮ ᱟᱨ ᱱᱚᱣᱟ ᱠᱟᱛᱷᱟ ᱞᱟᱹᱭ ᱯᱟᱥᱱᱟᱣ ᱯᱮ᱾